ᱥᱟᱱᱟᱢ ᱠᱚᱜᱮ ᱥᱟᱹᱜᱩᱱ ᱥᱮᱛᱟᱜ ᱟᱨ ᱥᱟᱹᱜᱩᱱ ᱡᱚᱦᱟᱨ᱾ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱛᱚ ᱛᱮᱦᱮᱧ ᱫᱚ ᱦᱩᱭᱩᱜ ᱠᱟᱱᱟ 5th September, ᱚᱱᱟ ᱦᱚᱛᱮᱡ ᱛᱮ ᱤᱧ, ᱚᱢᱤᱛᱟ, ᱠᱚᱱᱚᱠ ᱟᱞᱮ ᱰᱤᱯᱟᱨᱴᱢᱮᱱᱴ ᱞᱮ ᱪᱟᱞᱟᱜ ᱠᱟᱱᱟ᱾ ᱮᱠᱪᱩᱭᱮᱞᱤ ᱞᱚᱜᱚᱱ ᱜᱮᱞᱮ ᱪᱟᱞᱟᱣ ᱠᱚᱜ ᱠᱮᱭᱟ, ᱢᱮᱱᱠᱷᱟᱱ ᱫᱟᱜ ᱠᱮᱫᱟᱭ ᱟᱹᱰᱤ ᱡᱟᱹᱥᱛᱤ ᱱᱚᱛᱮ ᱫᱚ᱾ ᱧᱮᱞ ᱫᱟᱲᱮᱭᱟᱜ ᱠᱟᱱ ᱜᱮᱭᱟ ᱯᱮ, ᱨᱟᱥᱛᱟ ᱠᱚ ᱞᱚᱦᱚᱫ ᱜᱮᱭᱟ ᱮᱠᱷᱚᱱᱳ᱾ ᱛᱚ ᱚᱱᱟ ᱦᱚᱛᱮᱡ ᱛᱮ ᱵᱟᱞᱮ ᱩᱰᱩᱠ ᱫᱟᱲᱮ ᱟᱠᱟᱫ ᱛᱟᱦᱮᱸᱫ ᱞᱮ᱾ ᱚᱱᱟᱛᱮ ᱠᱟᱹᱴᱤᱡ ᱫᱮᱨᱤ ᱧᱚᱜ ᱠᱟᱛᱮ ᱞᱮ ᱪᱟᱞᱟᱜ ᱠᱟᱱᱟᱞᱮ᱾ ᱚᱵᱚᱥᱥᱚ ᱚᱠᱚᱭ ᱦᱚᱸ ᱦᱟᱸᱰᱮ ᱦᱚᱸ ᱵᱟᱠᱚ ᱥᱮᱴᱮᱨ ᱟᱠᱟᱱ ᱛᱟᱦᱮᱸᱫ, ᱠᱟᱨᱚᱱ ᱚᱱᱠᱟᱱ ᱥᱚᱢᱚᱭ ᱟᱞᱮ ᱰᱤᱯᱟᱨᱴᱢᱮᱱᱴ ᱞᱮ ᱪᱟᱞᱟᱜᱼᱟ, ᱚᱱᱠᱟᱱ ᱥᱚᱢᱚᱭ ᱨᱮᱜᱮ ᱫᱟᱜ ᱟᱠᱟᱫᱟᱭ᱾ ᱛᱚ ᱪᱚᱞᱚ, ᱰᱤᱯᱟᱨᱴᱢᱮᱱᱴ ᱪᱟᱞᱟᱣ ᱦᱩᱭ ᱞᱮᱱ ᱜᱮ, ᱚᱸᱰᱮ ᱥᱮᱴᱮᱨ ᱦᱩᱭ ᱠᱟᱛᱮ ᱧᱟᱯᱟᱢ ᱦᱩᱭᱩᱜᱼᱟ᱾ ᱛᱚ ᱰᱤᱯᱟᱨᱴᱢᱮᱱᱴ ᱥᱮᱴᱮᱨ ᱦᱩᱭ ᱠᱟᱱᱟ ᱟᱨ ᱰᱮᱠᱳᱨᱮᱥᱚᱱ ᱨᱮᱱᱟᱜ ᱡᱤᱱᱤᱥ ᱠᱚ ᱵᱟᱠᱚ ᱟᱹᱜᱩ ᱥᱮᱴᱮᱨ ᱫᱟᱲᱮ ᱠᱟᱫᱟ ᱫᱟᱜ ᱠᱷᱟᱹᱛᱤᱨ᱾ ᱚᱱᱟ ᱦᱚᱛᱮᱡ ᱛᱮ ᱫᱤᱫᱤ ᱛᱟᱞᱮ ᱫᱚ ᱫᱩᱲᱩᱵ ᱵᱟᱲᱟ ᱟᱠᱟᱱᱟᱞᱮ, ᱜᱚᱞᱯᱚ ᱵᱟᱲᱟᱭ ᱫᱟᱞᱮ, ᱞᱟᱸᱫᱟ ᱵᱟᱲᱟᱭ ᱫᱟᱞᱮ᱾ ᱛᱚ ᱪᱚᱞᱚ ᱠᱚᱱᱴᱤᱱᱤᱭᱩ ᱨᱮ ᱛᱟᱦᱮᱱ ᱯᱮ, ᱧᱮᱞ ᱠᱟᱨᱮ ᱛᱟᱦᱮᱱ ᱯᱮ ᱪᱮᱫ ᱠᱚᱞᱮ ᱪᱤᱠᱟᱹᱭᱮᱫᱟ᱾ ᱛᱚ ᱰᱮᱠᱳᱨᱮᱥᱚᱱ ᱨᱮᱱᱟᱜ ᱡᱤᱱᱤᱥ ᱠᱚᱠᱚ ᱟᱹᱜᱩ ᱠᱮᱫᱟ ᱠᱚ, ᱜᱚᱢᱠᱮ ᱛᱟᱠᱚ ᱞᱟᱹᱜᱤᱫ ᱯᱷᱩᱞᱟᱹ ᱛᱚᱲᱟ ᱠᱚᱦᱚᱸ ᱠᱚ ᱟᱹᱜᱩ ᱠᱮᱫᱟ ᱠᱚ, ᱟᱹᱜᱩ ᱥᱮᱴᱮᱨ ᱠᱟᱫᱟ ᱠᱚ᱾ ᱟᱨ ᱟᱯᱮ ᱯᱮ ᱢᱚᱱᱮ ᱫᱟᱲᱮᱭᱟᱜᱼᱟ ᱯᱮ ᱡᱮ ᱯᱷᱩᱞᱟᱹ ᱛᱚᱲᱟ ᱳᱭ ᱠᱟᱹᱴᱤᱡ ᱪᱟᱞᱟᱝ ᱜᱮᱭᱟ, ᱛᱚ ᱟᱞᱮ ᱨᱮᱱ ᱜᱚᱢᱠᱮ ᱦᱚᱸᱠᱚ ᱠᱚᱢ ᱜᱮᱭᱟ ᱠᱚ, ᱢᱚᱬᱮ ᱜᱚᱴᱮᱱ ᱜᱚᱢᱠᱮ ᱛᱟᱞᱮ᱾ ᱟᱨ ᱱᱚᱰᱮ ᱯᱮ ᱧᱮᱞ ᱫᱟᱲᱮᱭᱟᱠᱚ ᱠᱟᱱ ᱜᱮᱭᱟ, ᱫᱟᱫᱟ ᱛᱟᱠᱚ, ᱵᱷᱟᱭ ᱛᱟᱠᱚ ᱵᱮᱞᱩᱱ ᱠᱚ ᱯᱷᱩᱞᱟᱹᱣ ᱫᱟᱠᱚ ᱰᱮᱠᱳᱨᱮᱥᱚᱱ ᱞᱟᱹᱜᱤᱫ᱾ ᱟᱨ ᱢᱤᱫᱴᱮᱱ ᱨᱩᱢ ᱡᱟᱦᱟᱸ ᱱᱚᱣᱟ ᱫᱷᱟᱨᱮ ᱫᱚ ᱦᱩᱭᱩᱜ ᱠᱟᱱᱟ, ᱚᱱᱟ ᱵᱮᱧᱪ ᱠᱚᱠᱚ ᱥᱚᱨᱟᱣ ᱫᱟᱠᱚ ᱱᱚᱰᱮ ᱨᱩᱢ ᱵᱷᱤᱛᱤᱨ ᱨᱮᱜᱮ ᱥᱤᱠᱠᱷᱚᱠ ᱫᱤᱵᱚᱥ ᱢᱟᱱᱟᱣ ᱦᱩᱭᱩᱜᱼᱟ ᱵᱚᱞᱮ, ᱚᱱᱟ ᱦᱚᱛᱮᱡ ᱛᱮ᱾ ᱟᱨ ᱮᱠᱪᱩᱭᱮᱞᱤ ᱵᱟᱭᱨᱮ ᱨᱮᱜᱮ ᱞᱮ ᱜᱚᱴᱟ ᱞᱮᱫᱟ ᱡᱮ ᱥᱤᱠᱠᱷᱚᱠ ᱫᱤᱵᱚᱥ ᱢᱟᱱᱟᱣ ᱦᱩᱭᱩᱜᱼᱟ, ᱢᱮᱱᱠᱷᱟᱱ ᱫᱟᱜ ᱜᱮ ᱠᱷᱟᱹᱛᱤᱨ ᱚᱱᱟ ᱫᱚ ᱠᱮᱱᱥᱮᱞ ᱮᱱᱟ᱾ ᱟᱨ ᱯᱮ ᱧᱮᱞ ᱫᱟᱲᱮᱭᱟᱜ ᱠᱟᱱ ᱜᱮᱭᱟ ᱮᱠᱫᱚᱢ ᱟᱹᱰᱤ ᱡᱟᱹᱥᱛᱤ, ᱟᱹᱰᱤ ᱡᱳᱨ ᱠᱚ ᱫᱚᱢᱮ ᱰᱮᱠᱳᱨᱮᱥᱚᱱ ᱪᱟᱞᱟᱜ ᱠᱟᱱᱟ, ᱵᱮᱞᱩᱱ ᱠᱚ ᱪᱷᱤᱴᱟᱹᱣ ᱵᱟᱲᱟᱭ ᱫᱟᱠᱚ, ᱛᱟᱨᱯᱚᱨᱮ ᱚᱱᱟ ᱡᱷᱤᱞᱤᱢᱤᱞᱤ ᱡᱷᱤᱞᱤᱢᱤᱞᱤ ᱠᱟᱜᱚᱡᱽ ᱠᱚ, ᱚᱱᱟ ᱠᱚᱠᱚ ᱪᱷᱤᱴᱟᱹᱣ ᱵᱟᱲᱟᱭ ᱫᱟ ᱫᱤᱫᱤ ᱛᱟᱠᱚ᱾ ᱤᱧ ᱦᱚᱸ ᱛᱷᱚᱲᱟ ᱛᱷᱚᱲᱤᱧ ᱜᱚᱲᱚ ᱟᱠᱚ ᱠᱟᱱ ᱛᱟᱦᱮᱸᱫ, ᱵᱟᱝ ᱫᱚ ᱵᱟᱝ, ᱠᱤᱱᱛᱩ ᱮᱠᱴᱩ ᱯᱷᱟᱸᱠᱤ ᱵᱟᱡᱽ ᱜᱤᱭᱟᱹᱧ ᱛᱚ᱾ ᱛᱚ ᱡᱟᱠ ᱜᱮ, ᱚᱱᱠᱟ ᱱᱚᱰᱮ ᱫᱚ ᱥᱮᱨ ᱠᱚᱠᱚ ᱫᱩᱲᱩᱵ ᱞᱟᱹᱜᱤᱫ᱾ ᱟᱨ ᱱᱚᱜᱼᱚᱭ ᱛᱚ ᱟᱨ ᱯᱨᱚᱫᱤᱯ ᱠᱚ ᱥᱟᱡᱟᱣ ᱮᱫᱟ ᱫᱤᱫᱤ ᱛᱟᱠᱚ, ᱚᱥᱤᱢᱟ ᱫᱤᱫᱤ ᱛᱟᱠᱚ᱾ ᱟᱨ ᱚᱱᱠᱟ ᱞᱮ ᱥᱟᱡᱟᱣ ᱠᱟᱫᱟ, ᱧᱮᱞ ᱯᱮ᱾ ᱥᱟᱡᱟᱣ ᱠᱚ ᱠᱚᱢᱯᱞᱤᱴ ᱠᱟᱛᱮ ᱱᱤᱛᱚᱜ ᱫᱚ ᱥᱮᱨ ᱠᱚᱞᱮ ᱦᱚᱦᱚ ᱟᱹᱜᱩ ᱠᱮᱫ ᱠᱚᱣᱟᱞᱮ᱾ ᱦᱚᱦᱚ ᱟᱹᱜᱩ ᱠᱟᱛᱮ ᱟᱫᱚ ᱵᱟᱹᱠᱤ ᱡᱟᱦᱟᱸ ᱠᱟᱹᱢᱤ ᱦᱚᱨᱟ ᱚᱱᱟ ᱠᱚ ᱮᱛᱚᱦᱚᱵ ᱦᱩᱭᱩᱜᱼᱟ᱾ ᱮᱠᱪᱩᱭᱮᱞᱤ ᱟᱞᱮ ᱫᱚ ᱟᱹᱰᱤ ᱥᱤᱢᱯᱤᱞ ᱵᱷᱟᱵᱮ ᱜᱮ ᱥᱤᱠᱠᱷᱚᱠ ᱫᱤᱵᱚᱥ ᱞᱮ ᱢᱟᱱᱟᱣ ᱫᱟᱞᱮ᱾ ᱱᱚᱣᱟ ᱥᱤᱢᱯᱤᱞ ᱵᱷᱟᱵᱮ ᱢᱟᱱᱟᱣ ᱨᱮᱜᱮ ᱟᱞᱮᱭᱟᱜ ᱨᱟᱹᱥᱠᱟᱹ ᱛᱟᱞᱮ᱾ ᱩᱱᱟᱹᱜ ᱡᱟᱸᱠ ᱡᱚᱢᱚᱠ ᱠᱟᱛᱮ ᱢᱟᱱᱟᱣ ᱠᱟᱛᱮ ᱫᱚ ᱢᱟᱱᱮ ᱨᱟᱹᱥᱠᱟᱹ ᱜᱮ ᱦᱩᱭᱩᱜᱼᱟ, ᱠᱟᱡᱮᱨ ᱠᱟᱡᱽ ᱫᱚ ᱪᱮᱫ ᱦᱚᱸ ᱵᱟᱝ ᱦᱩᱭᱩᱜᱼᱟ᱾ ᱛᱚ ᱚᱱᱟ ᱦᱚᱛᱮᱡ ᱛᱮ ᱟᱹᱰᱤ ᱢᱟᱱᱮ ᱪᱷᱳᱴᱳ ᱥᱟᱺᱦᱤᱡ, ᱥᱤᱢᱯᱤᱞ ᱵᱷᱟᱵᱮ, ᱜᱷᱚᱨᱳᱣᱟ ᱵᱷᱟᱵᱮ ᱟᱞᱮᱭᱟᱜ ᱥᱤᱠᱠᱷᱚᱠ ᱫᱤᱵᱚᱥ ᱢᱟᱱᱟᱣ ᱫᱚ᱾ ᱛᱚ ᱱᱚᱜᱼᱚᱭ ᱟᱵᱚᱨᱮᱱ ᱥᱚᱨᱵᱚᱯᱚᱞᱞᱤ ᱨᱟᱫᱷᱟᱠᱨᱤᱥᱱᱚᱱ ᱜᱚᱢᱠᱮᱭᱟᱜ ᱯᱷᱳᱴᱳ ᱨᱮ, ᱢᱟᱱᱮ, ᱪᱮᱫ ᱠᱚ ᱞᱟᱹᱭᱟ, ᱢᱟᱞᱟ ᱠᱚ ᱜᱚᱢᱠᱮ ᱛᱟᱠᱚ ᱠᱚ ᱦᱚᱨᱚᱜ ᱟᱜ ᱠᱟᱱᱟ ᱠᱚ᱾ ᱛᱟᱨᱯᱚᱨᱮ ᱵᱟᱹᱛᱤ ᱡᱮᱨᱮᱫ, ᱚᱱᱟ ᱠᱚ ᱦᱩᱭᱩᱜ ᱠᱟᱱᱟ, ᱡᱚᱛᱚ ᱠᱤᱪᱷᱩ ᱜᱮ ᱟᱨᱠᱤ᱾ ᱵᱟᱹᱭ ᱵᱟᱹᱭᱛᱮ, ᱵᱟᱹᱭ ᱵᱟᱹᱭᱛᱮ ᱟᱫᱚ ᱠᱟᱹᱢᱤ ᱞᱮ ᱥᱤᱜᱤᱞ ᱤᱫᱤᱭᱮᱫᱟ, ᱵᱟᱠᱷᱟᱱ ᱫᱚ ᱫᱮᱨᱤ ᱪᱟᱞᱟᱜ ᱠᱟᱱᱟ ᱟᱨᱠᱤ᱾ ᱮᱢᱱᱤ ᱛᱮ ᱟᱹᱰᱤ ᱜᱟᱱ ᱴᱟᱭᱤᱢ ᱦᱩᱭ ᱠᱟᱱᱟ, ᱯᱨᱟᱭ 11ᱴᱟ ᱜᱟᱱ ᱚᱱᱠᱟ ᱵᱟᱡᱟᱣ ᱠᱟᱱᱟ᱾ ᱵᱟᱹᱛᱤ ᱡᱮᱨᱮᱫ, ᱛᱟᱨᱯᱚᱨᱮ ᱯᱷᱳᱴᱳ ᱨᱮ ᱢᱟᱞᱟ ᱮᱢ ᱜᱚᱢᱠᱮ ᱛᱟᱠᱚᱣᱟᱜ ᱦᱩᱭ ᱠᱟᱛᱮ, ᱥᱴᱩᱰᱮᱱᱴ ᱠᱚ, ᱫᱟᱫᱟ ᱛᱟᱠᱚ, ᱫᱤᱫᱤ ᱛᱟᱠᱚ, ᱵᱷᱟᱭ ᱛᱟᱠᱚ, ᱵᱩᱱᱩ ᱛᱟᱠᱚ, ᱟᱞᱮ ᱯᱷᱳᱴᱳ ᱨᱮ ᱵᱟᱦᱟ ᱞᱮ ᱮᱢ ᱠᱮᱫᱟ ᱟᱨ ᱡᱚᱦᱟᱨ ᱠᱮᱫᱟᱞᱮ᱾ ᱛᱟᱨᱯᱚᱨᱮ ᱜᱚᱢᱠᱮ ᱛᱟᱠᱚ ᱦᱚᱸᱞᱮ ᱡᱚᱦᱟᱨ ᱢᱮᱥᱟᱜ ᱠᱚᱣᱟ᱾ ᱟᱨ ᱛᱮᱦᱮᱧ ᱫᱚ ᱜᱚᱢᱠᱮ ᱛᱟᱠᱚᱣᱟᱜ ᱢᱤᱫᱴᱟᱝ ᱟᱹᱰᱤ ᱥᱯᱮᱥᱟᱞ ᱫᱤᱱ ᱠᱟᱱᱟ ᱜᱚᱢᱠᱮ ᱛᱟᱠᱚ ᱧᱩᱛᱩᱢ ᱛᱮ, ᱛᱚ ᱚᱱᱟ ᱦᱚᱛᱮᱡ ᱛᱮ ᱦᱚᱯᱚᱱ ᱧᱚᱜ ᱠᱟᱛᱮ ᱡᱚᱛᱚ ᱴᱩᱠᱩ ᱞᱮ ᱮᱨᱮᱧᱡᱽ ᱫᱟᱲᱮ ᱠᱟᱫᱟ, ᱚᱱᱟ ᱛᱮᱜᱮ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱥᱮᱠᱮᱱᱰ ᱯᱚᱡᱤᱥᱚᱱ ᱫᱚ ᱵᱟᱭ ᱦᱩᱭᱩᱜ ᱠᱟᱱ ᱛᱟᱦᱮᱸᱫ, ᱯᱨᱚᱛᱷᱚᱢ ᱯᱚᱡᱤᱥᱚᱱ ᱨᱮᱜᱮ ᱛᱟᱦᱮᱸ ᱠᱟᱱᱟ᱾ ᱱᱚᱝᱠᱟᱱ ᱢᱤᱫᱴᱮᱱ ᱟᱫᱚᱨᱥᱚ ᱦᱚᱲᱮ ᱛᱟᱦᱮᱸ ᱠᱟᱱᱟ᱾ ᱡᱟᱦᱟᱸ 1954 ᱨᱮ ᱵᱷᱟᱨᱚᱛ ᱨᱚᱛᱱᱚ ᱧᱟᱢ ᱟᱠᱟᱫᱟᱭ, ᱟᱵᱚᱨᱮᱱ ᱵᱷᱟᱨᱚᱛ ᱨᱚᱛᱱᱚ ᱦᱚᱸ ᱠᱟᱱᱟᱭ᱾ ᱟᱨ ᱯᱨᱚᱛᱷᱚᱢ ᱩᱯᱚᱨᱟᱥᱴᱨᱚᱯᱚᱛᱤ ᱛᱟᱦᱮᱸ ᱠᱟᱱᱟ, ᱫᱚᱥᱟᱨ ᱫᱷᱟᱢ ᱫᱚ ᱨᱟᱥᱴᱨᱚᱯᱚᱛᱤ᱾ ᱦᱮᱸ, 1962 ᱠᱷᱚᱱ ᱟᱵᱚ ᱵᱷᱟᱨᱚᱛ ᱫᱤᱥᱚᱢ ᱨᱮ ᱥᱤᱠᱠᱷᱚᱠ ᱫᱤᱵᱚᱥ ᱢᱟᱱᱟᱣ ᱦᱤᱡᱩᱜ ᱠᱟᱱᱟ᱾ ᱟᱵᱚ ᱵᱷᱟᱨᱚᱛ ᱫᱤᱥᱚᱢ ᱨᱮ ᱫᱚᱥᱟᱨ ᱨᱟᱥᱴᱨᱚᱯᱚᱛᱤ ᱞᱮᱠᱟᱛᱮ 1962 ᱨᱮ ᱛᱟᱦᱮᱸ ᱠᱟᱱᱟ, ᱩᱱ ᱨᱮ ᱮᱦᱚᱵ᱾ ᱟᱪᱮᱫ ᱠᱚ, ᱢᱟᱪᱮᱫ ᱠᱚ ᱵᱟᱱᱟᱨ ᱥᱮᱫ ᱛᱮ ᱚᱠᱟ ᱞᱮᱠᱟᱛᱮ ᱢᱟᱹᱱᱢᱤ ᱡᱤᱭᱚᱱ ᱨᱮᱱᱟᱜ ᱧᱩᱛᱟᱹᱛ ᱥᱟᱦᱟᱜᱼᱟ, ᱚᱱᱟ ᱨᱮᱱᱟᱜ ᱢᱤᱫᱴᱟᱝ ᱟᱹᱰᱤ ᱢᱟᱨᱟᱝ ᱫᱤᱥ ᱦᱩᱫᱤᱥ ᱟᱡ ᱴᱷᱮᱱ ᱛᱟᱦᱮᱸ ᱠᱟᱱᱟ᱾ ᱚᱱᱟ ᱫᱷᱟᱹᱨᱛᱤ ᱨᱮᱱ ᱫᱷᱟᱹᱨᱛᱤ ᱡᱟᱠᱟᱛ ᱢᱟᱹᱱᱢᱤ ᱪᱟᱞ ᱦᱚᱴᱚ ᱟᱠᱟᱫ ᱠᱚᱣᱟ᱾ ᱚᱱᱟ ᱠᱷᱟᱹᱛᱤᱨ ᱛᱮ ᱛᱮᱦᱮᱧ ᱟᱵᱚ ᱱᱩᱱᱟᱹᱜ ᱜᱟᱱ ᱡᱮᱜᱮᱛ ᱨᱮ ᱢᱮᱱᱟᱜ ᱵᱚᱱ, ᱡᱟᱦᱟᱸ ᱵᱟᱝ ᱡᱟᱦᱟᱸ ᱴᱚᱴᱷᱟ ᱨᱮ ᱡᱟᱦᱟᱸᱭ ᱜᱮ ᱢᱮᱱᱟᱜ ᱵᱚᱱ, ᱩᱱᱤ ᱵᱚᱱ ᱢᱟᱱᱟᱣᱮ ᱠᱟᱱᱟ᱾ ᱟᱵᱚ ᱵᱚᱱ ᱵᱟᱲᱟᱭᱟ ᱥᱮ ᱟᱵᱚ ᱵᱚᱱ ᱧᱮᱞ ᱟᱹᱜᱩ ᱟᱠᱟᱫᱼᱟ, ᱡᱟᱦᱟᱸᱭ ᱦᱩᱰᱤᱧ ᱜᱤᱫᱽᱨᱟᱹ ᱦᱩᱰᱤᱧ ᱵᱮᱲᱟ ᱠᱷᱚᱱ ᱡᱮ ᱥᱠᱩᱞ ᱨᱮᱵᱚᱱ ᱯᱟᱲᱦᱟᱜ ᱠᱟᱱ ᱡᱚᱠᱷᱚᱱ ᱫᱚ ᱢᱟᱪᱮᱫ ᱠᱚ ᱛᱤᱱᱟᱹᱜ ᱪᱮᱦᱨᱟ ᱠᱟᱛᱷᱟ ᱠᱚ ᱞᱟᱹᱭ ᱛᱟᱦᱮᱸᱫ, ᱛᱤᱱᱟᱹᱜ ᱢᱚᱡᱽ ᱵᱚᱱ ᱠᱟᱹᱢᱤ ᱛᱟᱦᱮᱸᱫ, ᱩᱱᱠᱩ ᱡᱟᱦᱟᱸ ᱠᱚ ᱞᱟᱹᱭ ᱛᱟᱦᱮᱸᱫ ᱚᱱᱟ ᱜᱮ ᱥᱟᱹᱨᱤ ᱠᱟᱱᱟ᱾ ᱩᱱᱠᱩᱣᱟᱜ ᱠᱟᱛᱷᱟ ᱪᱮᱛᱟᱱ ᱨᱮᱫᱚ ᱚᱲᱟᱜ ᱨᱮ ᱟᱭᱳ ᱵᱟᱵᱟ ᱦᱚᱸ ᱢᱤᱫ ᱠᱟᱛᱷᱟ ᱦᱚᱸ ᱵᱟᱠᱚ ᱢᱮᱱᱟ᱾ ᱠᱟᱨᱚᱱ ᱫᱚ ᱦᱩᱭᱩᱜ ᱠᱟᱱᱟ, ᱢᱟᱪᱮᱫ ᱫᱚ ᱜᱩᱨᱩ ᱠᱟᱱᱟ ᱠᱚ, ᱜᱩᱨᱩ ᱫᱚ ᱵᱚᱸᱜᱟ ᱵᱟᱨᱟᱵᱟᱹᱨᱤ᱾ ᱚᱱᱟ ᱞᱟᱹᱜᱤᱫ ᱜᱮ ᱟᱵᱚ ᱢᱟᱪᱮᱫ ᱢᱟᱦᱟ ᱨᱮ ᱩᱱᱠᱩ ᱵᱚᱱ ᱢᱟᱹᱱᱮᱫ ᱠᱚᱣᱟ᱾ ᱥᱩᱫᱷᱩ ᱢᱟᱹᱱ ᱫᱚ ᱟᱞᱚ ᱦᱩᱭᱩᱜ ᱢᱟ, ᱢᱟᱹᱱ ᱫᱚ ᱛᱮᱦᱮᱧᱮᱢ ᱢᱟᱹᱱ ᱠᱮᱫᱮᱭᱟ, ᱜᱟᱯᱟ ᱫᱚ ᱩᱱᱤ ᱯᱟᱨᱚᱢ ᱞᱮᱱᱠᱷᱟᱱ ᱥᱮ ᱛᱟᱭᱱᱚᱢ ᱮᱢ ᱨᱚᱲ ᱠᱮᱫᱟ, ᱚᱱᱠᱟ ᱫᱚ ᱟᱞᱚ ᱦᱩᱭᱩᱜ ᱢᱟ᱾ ᱢᱟᱹᱱ ᱫᱚ ᱛᱮᱦᱮᱧ ᱦᱚᱸ ᱢᱤᱫᱴᱮᱱ ᱢᱟᱹᱱ ᱛᱟᱦᱮᱱᱟ, ᱛᱟᱭᱱᱚᱢ ᱛᱮᱦᱚᱸ᱾ ᱯᱟᱞᱮᱫ ᱪᱚᱝ ᱤᱧᱟᱹᱜ ᱢᱚᱱᱮ ᱫᱚ ᱢᱮᱱᱟ, ᱢᱟᱹᱱ ᱫᱚ ᱚᱱᱟ ᱞᱟᱹᱜᱤᱫ ᱠᱚᱢᱚᱜ ᱠᱟᱱᱟ, ᱢᱟᱪᱮᱫ ᱠᱚᱣᱟᱜ ᱦᱚᱸ, ᱯᱟᱹᱴᱷᱩᱣᱟᱹ ᱠᱚᱣᱟᱜ ᱦᱚᱸ, ᱡᱟᱦᱟᱸᱭ ᱛᱤᱱᱟᱹᱜ ᱯᱟᱹᱴᱷᱩᱣᱟᱹ ᱠᱚ ᱢᱮᱱᱟᱜ ᱯᱮᱭᱟ, ᱩᱱᱠᱩ ᱫᱚ ᱟᱹᱛᱩ ᱫᱤᱥᱚᱢ ᱨᱮ ᱚᱱᱟ ᱛᱷᱟᱹᱨᱤ ᱵᱟᱹᱴᱤ ᱜᱷᱟᱥᱟᱣ ᱫᱚ ᱵᱟᱝ᱾ ᱱᱟᱯᱟᱭ ᱛᱟᱦᱮᱱᱟ, ᱡᱟᱦᱟᱱ ᱵᱤᱥᱚᱭ ᱪᱮᱛᱟᱱ ᱨᱮᱜᱮ ᱟᱞᱳᱪᱚᱱᱟ ᱠᱟᱛᱮ, ᱚᱱᱟ ᱪᱮᱛᱟᱱ ᱨᱮ ᱚᱞ ᱵᱤᱞ ᱠᱷᱚᱸᱫᱽᱨᱚᱸᱫᱽ ᱠᱟᱛᱮ ᱞᱟᱦᱟ ᱥᱮᱫ ᱛᱟᱲᱟᱢ ᱨᱮᱭᱟᱜ ᱢᱤᱫᱴᱟᱝ ᱰᱟᱦᱟᱨ ᱠᱟᱱᱟ᱾ ᱵᱟᱰᱟᱭ ᱜᱮᱭᱟᱵᱚᱱ, ᱯᱩᱛᱷᱤ ᱯᱟᱲᱦᱟᱣ ᱛᱮᱦᱮᱧ ᱱᱚᱣᱟ ᱫᱤᱱ ᱨᱮ ᱵᱷᱟᱨᱚᱛ ᱫᱤᱥᱚᱢ ᱛᱟᱞᱟ ᱨᱮ ᱥᱚᱨᱵᱚ ᱨᱟᱫᱷᱟ ᱠᱨᱤᱥᱱᱚᱱ ᱡᱟᱱᱟᱢ ᱞᱮᱱᱟᱭ ᱨᱮ᱾ ᱥᱚᱨᱵᱚᱯᱚᱞᱞᱤ ᱨᱟᱫᱷᱟ ᱠᱨᱤᱥᱱᱚᱱ ᱡᱟᱱᱟᱢ ᱞᱮᱱᱟᱭ ᱨᱮ᱾ ᱴᱷᱤᱠ ᱥᱟᱺᱦᱤᱡ ᱟᱴᱠᱟᱨ ᱫᱟᱲᱮᱭᱟᱜ ᱠᱟᱱ ᱛᱟᱦᱮᱸ ᱠᱟᱱᱟ᱾ ᱱᱤᱛ ᱟᱯᱮᱭᱟᱜ ᱨᱚᱦᱮᱫ ᱫᱚ ᱫᱩᱠ ᱥᱮ ᱟᱹᱲᱤᱥ ᱮᱢ ᱞᱟᱹᱜᱤᱫ ᱛᱮᱫᱚ ᱵᱟᱝ ᱛᱟᱦᱮᱸ ᱠᱟᱱᱟ᱾ ᱟᱥᱚᱞᱮ ᱟᱯᱮ ᱫᱚ ᱢᱤᱫᱴᱟᱝ ᱫᱷᱤᱨᱤ ᱛᱮ ᱢᱩᱨᱛᱤ ᱵᱮᱱᱟᱣᱤᱡ ᱠᱟᱹᱨᱤᱜᱚᱨ ᱠᱟᱱᱟ ᱯᱮ᱾ ᱢᱟᱱᱚᱛᱟᱱ ᱛᱚᱯᱚᱱ ᱥᱚᱨᱮᱱ ᱜᱚᱢᱠᱮ, ᱟᱞᱮ ᱯᱟᱦᱴᱟ ᱠᱷᱚᱱ ᱟᱹᱰᱤ ᱞᱟᱥᱟᱲᱦᱮᱫ ᱜᱚᱰ ᱡᱚᱦᱟᱨ ᱥᱟᱶᱛᱮ ᱟᱭᱢᱟ ᱥᱟᱨᱦᱟᱣ᱾ ᱟᱨ ᱢᱟᱨᱟᱝ ᱥᱟᱢᱟᱝ ᱨᱮ ᱫᱩᱲᱩᱵ ᱟᱠᱟᱱ ᱥᱟᱱᱟᱢ ᱵᱚᱭᱦᱟ ᱠᱚ, ᱫᱟᱫᱟ ᱛᱟᱠᱚ, ᱩᱱᱠᱩ ᱫᱚ ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱪᱟᱞ ᱠᱟᱛᱮ᱾ ᱟᱨ ᱛᱮᱦᱮᱧ ᱟᱵᱚᱨᱮᱱ ᱥᱟᱱᱟᱢ ᱠᱚᱜᱮ ᱨᱮᱱ ᱜᱮ ᱦᱳᱭᱛᱳ ᱯᱳᱭᱞᱳ ᱠᱷᱚᱱ ᱡᱟᱦᱟᱸᱭ ᱟᱵᱚᱨᱮᱱ ᱢᱟᱪᱮᱫ ᱠᱚ ᱛᱟᱦᱮᱸ ᱠᱟᱱᱟ, ᱟᱭᱳ ᱵᱟᱵᱟ ᱥᱟᱶᱛᱮ ᱟᱨᱚ ᱴᱤᱭᱩᱥᱤᱱᱤ ᱨᱮᱱ ᱢᱟᱪᱮᱫ ᱥᱮ ᱟᱨᱚ ᱮᱴᱟᱜ ᱮᱴᱟᱜ ᱠᱞᱟᱥ ᱡᱚᱠᱷᱚᱱ ᱵᱚᱱ ᱯᱟᱲᱦᱟᱜ ᱠᱟᱱ ᱛᱟᱦᱮᱸ, ᱩᱱᱠᱩ ᱢᱟᱪᱮᱫ ᱠᱚᱦᱚᱸ ᱱᱚᱰᱮ ᱠᱷᱚᱱ ᱜᱮ ᱥᱟᱱᱟᱢ ᱟᱞᱮ ᱯᱟᱦᱴᱟ ᱠᱷᱚᱱ ᱟᱭᱢᱟ ᱡᱚᱦᱟᱨ ᱟᱨ ᱥᱟᱨᱦᱟᱣ ᱛᱟᱦᱮᱱ ᱠᱟᱱᱟ᱾ ᱟᱞᱮ ᱥᱟᱯᱲᱟᱣ ᱛᱮ ᱢᱤᱫᱴᱮᱡ ᱱᱚᱰᱮ ᱜᱮ ᱛᱮᱦᱮᱧ ᱱᱚᱣᱟ ᱢᱟᱪᱮᱫ ᱥᱮ ᱜᱩᱨᱩ ᱠᱚ ᱩᱭᱦᱟᱹᱨ ᱠᱟᱛᱮ ᱢᱤᱫᱴᱮᱡ ᱥᱮᱨᱮᱧ ᱞᱮ ᱜᱟᱵᱟᱱ ᱠᱮᱫᱟ ᱟᱨ ᱚᱱᱟᱜᱮ ᱥᱮᱨᱮᱧ ᱠᱟᱛᱮ ᱞᱮ ᱟᱸᱡᱚᱢ ᱟᱵᱚᱱ ᱠᱟᱱᱟ᱾ ᱟᱞᱮ ᱫᱚ ᱩᱱᱟᱹᱜ ᱫᱚ ᱥᱮᱨᱮᱧ ᱨᱮᱱᱟᱜ ᱤᱭᱟᱹ ᱫᱚ ᱵᱟᱞᱮ, ᱨᱟᱦᱟ ᱜᱟᱱᱚᱜ ᱠᱟᱱᱟ ᱥᱮ ᱜᱟᱵᱟᱱ ᱪᱮᱫᱠᱟ ᱦᱩᱭ ᱠᱟᱱᱟ, ᱟᱫᱚ ᱚᱱᱟ ᱫᱚ ᱢᱟᱨᱟᱝ ᱠᱷᱚᱡ ᱜᱮ ᱤᱠᱟᱹ ᱞᱮ ᱠᱷᱚᱡᱽ ᱠᱟᱱᱟ᱾ ᱟᱫᱚ ᱱᱚᱣᱟ ᱥᱮᱨᱮᱧ ᱜᱮ ᱟᱞᱮ ᱞᱮ ᱟᱹᱲᱛᱤ ᱟᱵᱚᱱ ᱠᱟᱱᱟ᱾ ᱜᱩᱨᱩ ᱜᱩᱨᱩ ᱥᱮᱪᱮᱫ ᱜᱩᱨᱩ, ᱟᱢ ᱫᱚ ᱜᱩᱨᱩ ᱫᱤᱥᱚᱢ ᱜᱩᱨᱩ᱾ ᱦᱚᱨᱮᱢ ᱩᱫᱩᱜ ᱞᱮᱫᱟ ᱜᱩᱨᱩ ᱥᱮᱪᱮᱫ ᱞᱟᱹᱜᱤᱫ ᱛᱮ᱾ ᱤᱧᱤᱡ ᱜᱟᱛᱮ ᱥᱚᱠᱨᱮᱱ, ᱩᱱᱤ ᱫᱚ ᱛᱮᱦᱮᱧ ᱯᱨᱚᱯᱷᱮᱥᱟᱨ, ᱥᱟᱶᱛᱮ ᱥᱟᱶᱛᱟ ᱫᱚᱨᱚᱫᱤᱭᱟᱹ, ᱥᱚᱢᱟᱡᱽ ᱥᱩᱥᱟᱹᱨᱤᱭᱟᱹ᱾ ᱞᱚᱴᱟ ᱫᱟᱜ ᱟᱛᱮ ᱢᱟᱹᱡᱷᱤ ᱢᱟᱯᱟᱡᱷᱤ ᱞᱮᱠᱟ ᱥᱟᱶᱛᱟ ᱛᱟᱞᱟᱨᱮ ᱢᱟᱱᱛᱟᱨ᱾ ᱟᱨ ᱤᱧ ᱠᱷᱟᱱ ᱫᱚ ᱥᱟᱶᱛᱟ ᱨᱮᱱ ᱯᱮᱴᱮᱡ᱾ ᱵᱟᱝ ᱫᱚ ᱚᱲᱟᱜ ᱥᱚᱝᱥᱟᱨ ᱜᱮ ᱥᱩᱠ ᱛᱤᱧ ᱪᱟᱞᱟᱣ ᱫᱟᱲᱮᱭᱟᱜ ᱠᱟᱱ, ᱵᱟᱝ ᱫᱚ ᱥᱟᱶᱛᱟ ᱜᱤᱧ ᱥᱩᱥᱟᱹᱨ ᱫᱟᱲᱮᱭᱟᱜ ᱠᱟᱱ᱾ ᱥᱟᱶᱛᱟ ᱟᱭᱳᱣᱟᱜ ᱠᱚᱞᱮ ᱨᱮ ᱤᱧ ᱫᱚ ᱟᱹᱣᱨᱤ ᱵᱩᱥᱩᱵ ᱞᱮᱠᱟ᱾ ᱚᱱᱟ ᱛᱮᱜᱮ ᱛᱚᱧ ᱢᱮᱱᱟ, ᱮ ᱦᱚ ᱯᱟᱹᱴᱷᱩᱣᱟᱹ, ᱟᱹᱠᱤᱞ ᱜᱮᱭᱟᱱ ᱛᱮ ᱯᱟᱴᱮᱫ ᱢᱮ, ᱥᱟᱶᱛᱟ ᱛᱟᱞᱟᱨᱮ ᱫᱤᱥ ᱦᱩᱫᱤᱥ ᱤᱛᱟᱹ ᱟᱯᱷᱚᱨ ᱫᱚ ᱮᱨ ᱢᱮ᱾ ᱢᱟᱪᱮᱫ ᱥᱤᱠᱷᱟᱹᱣ ᱯᱟᱲᱦᱟᱣ ᱠᱟᱛᱷᱟ ᱫᱚ ᱛᱤᱥ ᱦᱚᱸ ᱟᱞᱚᱢ ᱮᱲᱮᱨᱟ᱾ ᱟᱭᱳ ᱵᱟᱵᱟ ᱢᱟᱪᱮᱫ ᱜᱩᱨᱩ ᱥᱚᱢᱟᱱ, ᱵᱚᱸᱜᱟ ᱵᱟᱨᱟᱵᱟᱨᱤ ᱦᱚᱲ ᱫᱚ ᱛᱤᱥ ᱦᱚᱸ ᱟᱞᱚᱢ ᱮᱲᱮ ᱠᱚᱣᱟ᱾ ᱥᱠᱩᱞ ᱠᱚᱞᱮᱡᱽ ᱡᱤᱭᱚᱱ ᱨᱮᱭᱟᱜ ᱚᱞᱚᱜ ᱯᱟᱲᱦᱟᱣ ᱡᱩᱫᱤᱢ ᱰᱷᱤᱞᱟᱹᱣ, ᱛᱚᱵᱮ ᱥᱟᱨᱟ ᱡᱤᱭᱚᱱ ᱠᱩᱥᱤ ᱨᱟᱹᱥᱠᱟᱹ ᱨᱮᱭᱟᱜ ᱵᱚᱱᱫᱚᱜ ᱛᱟᱢᱟ ᱦᱚᱲᱢᱚ ᱰᱟᱸᱰᱟ ᱦᱤᱞᱟᱹᱣ᱾ ᱵᱟᱝᱠᱷᱟᱱ ᱦᱟᱯᱮᱱ ᱫᱤᱱ ᱟᱢ ᱦᱚᱸ ᱤᱧ ᱞᱮᱠᱟ ᱚᱱᱛᱚᱨ ᱡᱤᱣᱤ ᱨᱟᱜ ᱟᱛᱮ ᱱᱚᱣᱟ ᱵᱳᱢᱵᱟᱭ ᱚᱱᱫᱷᱨᱚ ᱵᱟᱡᱟᱨ ᱨᱮᱭᱟᱜ ᱫᱷᱤᱨᱤ ᱜᱟᱹᱛᱷᱱᱤ ᱟᱨ ᱢᱮᱲᱦᱮᱫ ᱰᱩᱵᱩᱠ ᱜᱚᱜ ᱜᱚᱜ ᱛᱮᱢ ᱞᱟᱹᱭᱟ, ᱡᱤᱣᱤ ᱞᱚᱜ ᱠᱟᱱ ᱛᱟᱞᱟ ᱴᱟᱺᱰᱤ ᱨᱮ, ᱡᱤᱣᱤ ᱞᱚᱜ ᱠᱟᱱ᱾ ᱟᱹᱞᱤᱧ ᱫᱚ ᱚᱱᱠᱟ ᱢᱚᱱᱮ ᱢᱚᱱᱮ ᱛᱮᱞᱤᱧ ᱧᱮᱞ ᱠᱚᱜᱮᱭᱟ, ᱡᱟᱦᱟᱸ ᱛᱤᱱᱟᱹᱜ ᱟᱵᱚ ᱫᱩᱲᱩᱵ ᱠᱟᱣᱩᱱᱥᱤᱞᱟᱨ ᱠᱚᱨᱮ ᱢᱮᱱᱟᱜ ᱯᱮᱭᱟ, ᱜᱟᱨᱡᱮᱱ ᱠᱚᱫᱚ ᱟᱹᱰᱤ ᱠᱚᱢ ᱠᱚ ᱦᱤᱡᱩᱜᱼᱟ᱾ ᱵᱟᱠᱚ ᱦᱤᱡᱩᱜᱼᱟ᱾ ᱪᱮᱫᱟᱜ ᱵᱟᱠᱚ ᱦᱤᱡᱩᱜᱼᱟ? ᱩᱱᱠᱩ ᱠᱚ ᱵᱟᱰᱟᱭᱟ ᱡᱮ ᱟᱞᱮᱭᱤᱡ ᱜᱤᱫᱽᱨᱟᱹ ᱱᱤᱛᱚᱜ ᱫᱚ ᱞᱟᱹᱴᱩ ᱟᱠᱟᱱᱟ, ᱢᱮᱪᱩᱣᱟᱨ ᱟᱠᱟᱱᱟ, ᱡᱚᱛᱚ ᱡᱤᱱᱤᱥᱮ ᱵᱟᱰᱟᱭ ᱫᱟᱲᱮᱭᱟᱜ ᱠᱟᱱᱟ᱾ ᱚᱱᱮ ᱡᱮ ᱟᱢ ᱚᱲᱟᱜ ᱨᱮ ᱡᱟᱦᱟᱸᱢ ᱧᱟᱢ ᱠᱟᱜᱼᱟ, ᱟᱢ ᱛᱚ ᱥᱠᱩᱞ ᱠᱚ ᱛᱚ ᱜᱟᱛᱮ ᱠᱚ, ᱟᱞᱮᱨᱮᱱ HOD ᱜᱚᱢᱠᱮ, ᱩᱱᱤᱭᱟᱜ ᱵᱚᱠᱛᱤᱛᱟ ᱛᱟᱞᱟ ᱛᱮᱜᱮ ᱛᱮᱦᱮᱧᱟᱜ ᱚᱱᱩᱥᱴᱷᱟᱱ ᱫᱚ ᱢᱩᱪᱟᱹᱫ ᱠᱮᱫᱟᱞᱮ᱾ ᱡᱮᱦᱮᱛᱩ ᱯᱳᱭᱞᱳ ᱨᱮᱜᱮᱧ ᱞᱟᱹᱭ ᱠᱮᱫᱟ ᱡᱮ ᱪᱷᱳᱴᱳ ᱧᱚᱜ ᱚᱱᱩᱥᱴᱷᱟᱱ ᱦᱩᱭ ᱠᱟᱱᱟ, ᱮᱠᱫᱚᱢ ᱜᱷᱚᱨᱳᱣᱟ ᱵᱷᱟᱵᱮ ᱱᱚᱣᱟ ᱚᱱᱩᱥᱴᱷᱟᱱ ᱞᱮ ᱢᱟᱱᱮ ᱮᱨᱮᱧᱡᱽ ᱞᱮᱫᱟ᱾ ᱛᱚ ᱱᱚᱣᱟ ᱨᱮᱜᱮ ᱟᱹᱰᱤ ᱨᱟᱹᱥᱠᱟᱹ, ᱯᱨᱚᱪᱩᱨ ᱞᱮ ᱨᱟᱹᱥᱠᱟᱹ ᱠᱮᱫᱟ᱾ ᱟᱨ ᱯᱨᱳᱜᱨᱟᱢ ᱢᱩᱪᱟᱹᱫ ᱨᱮ ᱴᱤᱯᱷᱤᱱ ᱨᱮᱱᱟᱜ ᱵᱮᱵᱚᱥᱛᱷᱟ ᱛᱟᱦᱮᱸ ᱠᱟᱱᱟ᱾ ᱫᱤᱫᱤ ᱛᱟᱠᱚ ᱢᱤᱫᱴᱟᱝ ᱠᱟᱛᱮ ᱠᱮᱠ ᱟᱨ ᱢᱤᱥᱴᱤ ᱠᱚ, ᱪᱮᱫ ᱤᱧ ᱞᱟᱹᱭᱟ, ᱵᱮᱵᱚᱥᱛᱷᱟ ᱟᱠᱟᱫ ᱛᱟᱦᱮᱸᱫ ᱠᱚ ᱟᱞᱮ ᱞᱟᱹᱜᱤᱫ᱾ ᱛᱚ ᱚᱱᱟ ᱠᱚᱜᱮ ᱞᱮ ᱦᱟᱛᱟᱣ ᱠᱮᱫᱟᱞᱮ᱾ ᱟᱨ ᱱᱤᱛᱚᱜ ᱫᱚ ᱚᱲᱟᱜ ᱪᱟᱞᱟᱜ ᱦᱩᱭᱩᱜᱼᱟ, ᱡᱮᱦᱮᱛᱩ ᱨᱮᱸᱜᱮᱡ ᱦᱚᱸ ᱨᱮᱸᱜᱮᱡ ᱠᱟᱱᱟ, ᱟᱹᱰᱤ ᱜᱟᱱ 2ᱴᱟ 3ᱴᱟ ᱜᱟᱱ, 2ᱴᱟ ᱜᱟᱱ ᱵᱟᱡᱟᱣ ᱠᱟᱱᱟ, 3ᱴᱟ ᱫᱚ ᱟᱹᱣᱨᱤᱭᱟᱜᱼᱟ᱾ ᱛᱟᱨ ᱫᱷᱟᱨᱮ ᱯᱮ ᱧᱮᱞ ᱫᱟᱲᱮ ᱠᱚᱣᱟ ᱠᱟᱱ ᱜᱮᱭᱟ, ᱢᱟᱱᱮ ᱪᱮᱠᱟ ᱠᱚ ᱡᱚᱢ ᱮᱫᱟ᱾ ᱤᱧᱟᱹᱜ ᱫᱚ ᱠᱳᱱᱳ ᱠᱮᱭᱟᱨ ᱜᱮ ᱵᱟᱝ, ᱮᱠᱫᱚᱢ ᱟᱠᱚ ᱟᱠᱚ ᱞᱮᱠᱟ ᱠᱚ ᱡᱚᱢ ᱡᱚᱝᱟᱜ ᱠᱟᱱᱟ ᱠᱚ᱾ ᱵᱟᱝ, ᱵᱟᱝ, ᱠᱮᱭᱟᱨ ᱫᱚᱠᱚ ᱠᱮᱭᱟᱨᱤᱧ ᱜᱮᱭᱟ ᱠᱚ᱾ ᱥᱟᱢᱚᱞᱤ ᱦᱚᱸᱜᱼᱚᱭ ᱢᱤᱫᱴᱮᱡ ᱠᱮᱠ ᱮ ᱟᱡᱚ ᱟᱹᱫᱤᱧᱟ᱾ ᱤᱧᱟᱹᱜ ᱠᱮᱠ ᱫᱚ ᱠᱤᱱᱛᱩ ᱵᱟᱹᱧ ᱡᱚᱢ ᱟᱠᱟᱫᱟ, ᱱᱩᱠᱩᱣᱟᱜ ᱠᱮᱠ ᱠᱚᱜᱮᱧ ᱡᱚᱢ ᱵᱟᱲᱟᱭᱮᱫᱟ᱾ ᱢᱳᱣᱥᱩᱢᱤ ᱟᱡᱚᱣᱟᱹᱧ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱛᱤᱱᱟᱹᱜ ᱠᱚ ᱠᱩᱥᱤᱭᱟᱹᱧᱟ ᱠᱚ᱾ ᱤᱧ ᱵᱷᱩᱞᱤᱧ ᱞᱟᱹᱭ ᱠᱮᱫᱟ ᱡᱮ ᱠᱳᱱᱳ ᱵᱟᱠᱚ ᱠᱮᱭᱟᱨᱤᱧ ᱠᱟᱱᱟ᱾ ᱯᱨᱚᱪᱚᱱᱰᱚ ᱡᱚᱛᱚ ᱦᱚᱲ ᱯᱨᱚᱪᱩᱨ ᱠᱚ ᱠᱩᱥᱤᱭᱟᱹᱧᱟ ᱠᱚ᱾ ᱛᱚ ᱴᱷᱤᱠ ᱜᱮᱭᱟ, ᱟᱫᱚ ᱠᱟᱛᱷᱟ ᱵᱟᱹᱧ ᱵᱟᱹᱲᱛᱤᱭᱟ, ᱠᱟᱨᱚᱱ ᱱᱤᱛᱚᱜ ᱫᱚ ᱪᱟᱞᱟᱜ ᱦᱩᱭᱩᱜᱼᱟ ᱫᱟᱠᱟ ᱡᱚᱢ, ᱟᱨ ᱫᱟᱠᱟ ᱡᱚᱢ ᱠᱟᱛᱮ ᱟᱫᱚ ᱨᱩᱢ ᱪᱟᱞᱟᱣ ᱠᱟᱛᱮ ᱨᱮᱥᱴ ᱦᱟᱛᱟᱣ ᱦᱩᱭᱩᱜᱼᱟ, ᱠᱟᱨᱚᱱ ᱤᱧ ᱦᱚᱸ ᱯᱨᱚᱪᱩᱨ ᱨᱮᱸᱜᱮᱡ ᱠᱟᱫᱤᱧᱟ᱾ ᱛᱚ ᱴᱷᱤᱠ ᱜᱮᱭᱟ, ᱛᱟᱦᱞᱮ ᱪᱚᱞᱚ, ᱛᱮᱦᱮᱧᱟᱜ ᱵᱷᱞᱚᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨ ᱦᱮᱸ, ᱠᱚᱢᱮᱱᱴ ᱠᱟᱛᱮ ᱵᱟᱲᱟᱭ ᱦᱚᱪᱚᱧ ᱯᱮ ᱚᱠᱚᱭ ᱠᱚ ᱚᱠᱟᱨᱮ ᱪᱮᱫ ᱞᱮᱠᱟ ᱥᱤᱠᱠᱷᱚᱠ ᱫᱤᱵᱚᱥ ᱯᱮ ᱢᱟᱱᱟᱣ ᱠᱮᱫᱟ᱾ ᱟᱞᱮᱭᱟᱜ ᱥᱤᱠᱠᱷᱚᱠ ᱫᱤᱵᱚᱥ ᱫᱚᱯᱮ ᱧᱮᱞ ᱠᱮᱫᱟ, ᱱᱚᱝᱠᱟ ᱜᱮ ᱦᱚᱯᱚᱱ ᱧᱚᱜ ᱜᱷᱚᱨᱳᱣᱟ ᱵᱷᱟᱵᱮ ᱞᱮ ᱢᱟᱱᱟᱣ ᱠᱮᱫᱟ᱾ ᱛᱚ ᱴᱷᱤᱠ ᱜᱮᱭᱟ, ᱛᱟᱦᱞᱮ ᱪᱚᱞᱚ, ᱴᱟᱴᱟ ᱟᱨ ᱡᱚᱦᱟᱨ᱾